ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱚ ᱛᱮᱦᱮᱧ ᱫᱚ ᱱᱟᱦᱟᱜ ᱢᱤᱫᱴᱟᱝ ᱟᱹᱰᱤ ᱥᱟᱹᱜᱩᱱ ᱠᱟᱹᱢᱤ ᱨᱮ ᱪᱟᱞᱟᱣ ᱦᱩᱭᱩᱜ ᱠᱟᱱᱟ ᱱᱟᱦᱟᱜ᱾ ᱛᱚ ᱱᱚᱰᱮ ᱱᱟᱦᱟᱜ ᱤᱧ ᱫᱚ ᱢᱤᱱᱟᱹᱧᱟ, ᱱᱚᱣᱟ ᱫᱚᱠᱚ ᱢᱮᱛᱟᱜᱼᱟ ᱠᱩᱞᱤᱭᱚᱱᱟ᱾ ᱠᱩᱞᱤᱭᱚᱱᱟ ᱪᱷᱚᱠᱚ ᱨᱮ ᱢᱤᱱᱟᱹᱧᱟ ᱱᱟᱦᱟᱜ, ᱛᱟᱺᱜᱤ ᱟᱠᱟᱫ ᱠᱚᱣᱟᱹᱧ᱾ ᱦᱤᱡᱩᱜ ᱠᱟᱱᱟ ᱠᱚ ᱱᱟᱦᱟᱜ ᱨᱟᱭᱨᱚᱝᱯᱩᱨ ᱠᱷᱚᱱᱟᱜ ᱡᱚᱴᱟᱣ ᱠᱚ᱾ ᱟᱨ ᱵᱷᱤᱰᱤᱭᱳ ᱨᱮ ᱱᱟᱦᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱚᱠᱟᱛᱤᱧ ᱪᱟᱞᱟᱜ ᱠᱟᱱᱟ ᱡᱚᱛᱚ ᱯᱮ ᱧᱮᱞ ᱱᱟᱦᱟᱜ᱾ ᱛᱚ ᱯᱷᱟᱭᱱᱟᱞᱤ ᱱᱟᱦᱟᱜ ᱜᱟᱛᱮ ᱥᱟᱞᱟᱜ ᱤᱧ ᱧᱟᱯᱟᱢ ᱩᱛᱟᱹᱨ ᱟᱠᱟᱱᱟ᱾ ᱟᱨ ᱠᱩᱞᱤᱭᱚᱱᱟ ᱠᱷᱚᱱᱟᱜ ᱫᱚ ᱱᱟᱦᱟᱜ ᱞᱮ ᱢᱟᱲᱟᱝ ᱥᱮᱱ ᱦᱮᱡ ᱟᱠᱟᱱᱟ᱾ ᱟᱫᱚ ᱢᱤᱫᱴᱷᱮᱱ ᱱᱟᱦᱟᱜ ᱫᱟᱨᱮ ᱵᱩᱴᱟᱹ ᱨᱮᱞᱮ ᱛᱤᱸᱜᱩ ᱟᱠᱟᱱᱟ᱾ ᱟᱫᱚ ᱚᱠᱚᱭ ᱠᱚ ᱢᱮᱱᱟᱜ ᱠᱚ ᱛᱟᱵᱚᱣᱟ, ᱫᱮᱞᱟ ᱵᱚᱱ ᱧᱮᱞ ᱠᱚᱣᱟ ᱦᱮᱡ ᱠᱟᱛᱮ᱾ ᱱᱩᱠᱩ ᱛᱟᱞᱮ ᱡᱚᱴᱟᱣ ᱠᱚ ᱢᱤᱢᱤᱫᱴᱟᱝ ᱛᱮ, ᱦᱟᱱᱠᱩ ᱠᱚ, ᱦᱟᱱᱠᱩ ᱠᱚ, ᱦᱟᱱᱠᱩ ᱠᱚ, ᱦᱟᱱᱠᱩ ᱠᱚ, ᱡᱚᱛᱚ ᱯᱮ ᱴᱷᱤᱠᱟᱹ ᱟᱠᱟᱫ ᱠᱚᱜᱮᱭᱟ᱾ ᱚᱠᱚᱭ ᱦᱚᱸ ᱵᱟᱝ ᱴᱷᱤᱠᱟᱹ ᱠᱚᱫᱚ ᱠᱚ ᱵᱟᱝ ᱠᱟᱱᱟ᱾ ᱦᱟᱹᱱᱤ ᱚᱡᱚᱭ ᱵᱮᱴᱟ, ᱪᱮᱫ ᱞᱮᱠᱟ? ᱟᱹᱰᱤ ᱦᱤᱨᱳ ᱫᱚ᱾ ᱵᱟᱝ, ᱦᱳᱭ, ᱱᱚᱜᱼᱚᱭ ᱱᱚᱝᱠᱟ ᱜᱮ ᱱᱟᱦᱟᱜ ᱟᱵᱚ ᱢᱟ᱾ ᱛᱟᱯᱚᱨᱮ ᱦᱟᱱᱮ ᱦᱟᱱᱛᱮ ᱨᱮ ᱟᱨᱦᱚᱸ ᱢᱤᱫᱴᱟᱝ ᱜᱟᱹᱰᱤ ᱦᱮᱡ ᱮᱱ ᱛᱟᱞᱮᱭᱟ᱾ ᱦᱟᱹᱱᱤ ᱦᱮᱡ ᱮᱱᱟᱭ ᱠᱷᱮᱞᱟ ᱫᱟᱫᱟ᱾ ᱪᱮᱫ ᱞᱮᱠᱟ ᱠᱷᱮᱞᱟ ᱫᱟ? ᱦᱚᱸ, ᱡᱚᱦᱟᱨ, ᱡᱚᱦᱟᱨ᱾ ᱱᱟᱯᱟᱭ ᱜᱮᱛᱚ? ᱟᱫᱚ ᱱᱤᱛᱚᱜ ᱱᱚᱜᱼᱚᱭ ᱟᱞᱮ ᱛᱟᱭᱚᱢ ᱫᱟᱨᱟᱢ ᱞᱮ ᱥᱮᱴᱮᱨ ᱟᱠᱟᱱᱟ᱾ ᱦᱮᱸ᱾ ᱛᱟᱺᱜᱤ ᱛᱟᱯᱟᱺᱜᱤ᱾ ᱟᱫᱚ ᱱᱟᱜ ᱦᱟᱱᱟ ᱜᱟᱹᱰᱤ ᱛᱮ ᱦᱟᱱᱛᱮ ᱠᱷᱚᱱᱟᱜ ᱫᱚᱧ ᱫᱮᱡ ᱦᱮᱡ ᱮᱱᱟ᱾ ᱟᱫᱚ ᱱᱤᱛᱚᱜ ᱫᱚ ᱱᱟᱜ ᱱᱚᱣᱟ ᱜᱟᱹᱰᱤ ᱨᱤᱧ ᱫᱮᱡᱚᱜᱼᱟ᱾ ᱱᱚᱣᱟ ᱜᱟᱹᱰᱤ ᱨᱮ ᱱᱟᱜ ᱚᱠᱚᱭ ᱠᱚ ᱢᱮᱱᱟᱜ ᱠᱚᱣᱟ, ᱦᱟᱱᱟ ᱜᱟᱹᱰᱤ ᱨᱮᱱ ᱢᱟᱧ ᱫᱮᱠᱷᱟᱣᱟᱫ ᱯᱮ ᱛᱟᱵᱚᱣᱟ᱾ ᱟᱨᱚ ᱦᱟᱱᱮ ᱢᱤᱫᱴᱮᱱ ᱛᱟᱭᱚᱢ ᱨᱮ ᱜᱟᱹᱰᱤ ᱛᱟᱞᱮ, ᱦᱟᱱᱮ ᱥᱮᱴᱮᱨ ᱮᱱ ᱛᱟᱞᱮᱭᱟ᱾ ᱚᱸᱰᱮ ᱱᱟᱜ ᱚᱠᱚᱭ ᱠᱚ ᱢᱮᱱᱟᱜ ᱠᱚᱣᱟ, ᱚᱱᱟ ᱫᱚ ᱛᱟᱭᱚᱢ ᱛᱮᱵᱚᱱ ᱨᱚᱯᱚᱲᱟ᱾ ᱱᱚᱰᱮ ᱚᱠᱚᱭ ᱠᱚ ᱢᱮᱱᱟᱜ ᱠᱚᱣᱟ? ᱦᱟᱱᱠᱩ ᱛᱟᱞᱮ᱾ ᱡᱚᱦᱟᱨ ᱜᱮ ᱥᱟᱱᱟᱢ ᱠᱚᱜᱮ᱾ ᱱᱟᱛᱮ ᱫᱚ ᱥᱮᱞᱩᱴ, ᱱᱚᱝᱠᱟ ᱟᱞᱮ ᱫᱚ᱾ ᱪᱮᱫ ᱞᱮᱠᱟ? ᱟᱢ ᱧᱟᱯᱟᱢ ᱮᱱᱟᱢ ᱫᱚ? ᱦᱳᱭ, ᱧᱟᱯᱟᱢ ᱮᱱᱟᱹᱧ ᱟᱵᱚ ᱥᱟᱞᱟᱜ᱾ ᱦᱳᱭ ᱛᱚ᱾ ᱦᱳᱭ᱾ ᱟᱹᱰᱤᱢ ᱵᱤᱞᱚᱢ ᱠᱮᱫ ᱵᱚᱱ ᱫᱚ᱾ ᱚᱠᱟᱨᱮ? ᱤᱧ ᱫᱚ ᱵᱟᱹᱧ ᱵᱤᱞᱚᱢ ᱟᱠᱟᱫᱼᱟ, ᱤᱧ ᱫᱚ ᱟᱹᱰᱤ ᱞᱚᱜᱚᱱ ᱟᱠᱟᱫᱟᱹᱧ᱾ ᱢᱟ, ᱟᱨᱮ, ᱪᱮᱫ ᱠᱟᱱᱟ? ᱟᱫᱚ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱤᱧ ᱡᱟᱹᱯᱤᱫ ᱞᱮᱫ ᱛᱟᱦᱮᱸᱫ᱾ ᱡᱟᱹᱯᱤᱫ ᱫᱮᱡ ᱟᱠᱟᱱᱟ, ᱵᱟᱹᱧ ᱴᱷᱤᱠᱟᱹᱭᱮᱫ ᱢᱮᱭᱟ᱾ ᱤᱥᱤ᱾ ᱴᱷᱤᱠ ᱜᱮᱭᱟ, ᱟᱫᱚ ᱞᱮ ᱩᱴᱷᱟᱹᱜᱼᱟ᱾ ᱱᱤᱛᱚᱜ ᱫᱚᱞᱮ ᱧᱟᱯᱟᱢ ᱟᱠᱟᱱᱟ, ᱯᱮᱭᱟ ᱜᱟᱹᱰᱤ ᱧᱟᱯᱟᱢ ᱟᱠᱟᱱ ᱛᱟᱞᱮᱭᱟ᱾ ᱟᱨ ᱚᱠᱚᱭ ᱠᱚ ᱡᱩᱲᱩᱭ ᱫᱚ? ᱟᱫᱚ ᱢᱟᱲᱟᱝ ᱨᱮᱱ ᱫᱚᱠᱚ ᱵᱟᱜᱟᱣᱮᱱ ᱛᱟᱞᱮᱭᱟ᱾ ᱪᱮᱫ ᱞᱮᱠᱟ ᱨᱮᱢ ᱱᱤᱛᱚᱜ ᱞᱮ ᱯᱷᱟᱭᱱᱟᱞᱤ ᱞᱮ ᱥᱮᱴᱮᱨ ᱩᱛᱟᱹᱨ ᱟᱠᱟᱱᱟ᱾ ᱢᱤᱫᱴᱟᱝ ᱜᱟᱹᱰᱤ ᱱᱟᱦᱟᱜ ᱥᱮᱴᱮᱨ ᱟᱠᱟᱱ ᱛᱟᱞᱮᱭᱟ᱾ ᱟᱨ ᱱᱤᱛᱚᱜ ᱱᱟᱦᱟᱜ ᱱᱚᱰᱮ ᱱᱟᱦᱟᱜ ᱱᱚᱜᱼᱚᱭ ᱜᱮᱴ ᱴᱷᱮᱱ ᱞᱮ ᱥᱮᱴᱮᱨ ᱟᱠᱟᱱᱟ᱾ ᱱᱚᱰᱮ ᱱᱟᱜ ᱱᱚᱜᱼᱚᱭ ᱜᱮ ᱚᱞ ᱟᱠᱟᱱᱟ, ᱥᱟᱢᱪᱚᱱᱫᱨᱚ ᱵᱤᱱᱫᱷᱟᱲᱤᱝ ᱠᱚᱨᱚ ᱮᱠᱟᱫᱚᱥᱟᱦᱚ ᱠᱚᱨᱢᱚ ᱩᱯᱚᱞᱚᱠᱠᱷᱮ ᱚᱥᱨᱩ ᱥᱨᱚᱫᱷᱟᱧᱡᱚᱞᱤ᱾ ᱟᱫᱚ ᱱᱟᱜ ᱱᱚᱰᱮ ᱱᱟᱜ ᱞᱮ ᱵᱚᱞᱚᱱᱟ᱾ ᱟᱨ ᱛᱤᱱᱟᱹᱜ ᱜᱟᱹᱰᱤ ᱢᱮᱱᱟᱜ ᱛᱟᱵᱚ? ᱟᱨ ᱵᱟᱨᱭᱟ ᱥᱮ ᱯᱮᱭᱟ? ᱦᱮᱸ? ᱟᱨ ᱛᱤᱱᱟᱹᱜ ᱜᱟᱹᱰᱤ ᱢᱮᱱᱟᱜ ᱛᱟᱵᱚᱱᱟ? ᱟᱨ ᱵᱟᱨᱭᱟ᱾ ᱟᱨᱦᱚᱸ ᱵᱟᱨᱭᱟ᱾ ᱟᱨ ᱯᱩᱱᱭᱟ ᱠᱚ ᱞᱟᱹᱭ ᱛᱟᱦᱮᱸᱫ᱾ ᱦᱳᱭ, ᱪᱟᱞᱟᱣ ᱮᱱᱟ ᱯᱨᱟᱭ᱾ ᱢᱤᱫᱴᱮᱱ ᱫᱚ ᱵᱚᱞᱚ ᱟᱠᱟᱱᱟ ᱦᱚᱞᱟ ᱨᱮ᱾ ᱢᱤᱫᱴᱮᱱ ᱫᱚ ᱱᱟᱜ ᱦᱚᱞᱟ ᱨᱮ ᱵᱚᱞᱚ ᱟᱠᱟᱱ ᱛᱟᱞᱮᱭᱟ᱾ ᱟᱨ ᱵᱟᱹᱨᱯᱟᱫᱟ ᱨᱮᱱ ᱠᱚ ᱢᱮᱱᱟᱜ ᱠᱚ ᱛᱟᱞᱮᱭᱟ, ᱩᱱᱠᱩ ᱠᱚ ᱢᱟᱲᱟᱝ ᱨᱮᱠᱚ ᱦᱮᱡ ᱟᱠᱟᱱᱟ ᱥᱮᱛᱟᱜ ᱨᱮ᱾ ᱟᱞᱮᱭᱟᱜ ᱢᱤᱫᱴᱮᱱ ᱜᱟᱹᱰᱤ ᱱᱟᱜ ᱥᱮᱴᱮᱨ ᱟᱠᱟᱱᱟ᱾ ᱠᱚᱜᱮ ᱤᱧ ᱯᱟᱦᱴᱟ ᱠᱷᱚᱱᱟᱜ ᱟᱨ ᱟᱵᱚᱣᱟᱜ ᱮᱥᱳᱥᱤᱭᱮᱥᱚᱱ ᱟᱭᱥᱢᱟ ᱯᱟᱦᱴᱟ ᱠᱷᱚᱱᱟᱜ ᱟᱯᱮ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱨ ᱚᱱᱟ ᱚᱱᱟᱛᱮ ᱥᱟᱱᱟᱢ ᱠᱚᱜᱮ ᱯᱩᱭᱞᱩ ᱨᱮᱜᱮ ᱥᱟᱨᱦᱟᱣ ᱤᱧ ᱪᱟᱞ ᱟᱯᱮᱭᱟ ᱱᱚᱣᱟ ᱠᱷᱟᱹᱛᱤᱨ ᱛᱮ, ᱛᱮᱦᱮᱧᱟᱜ ᱱᱚᱣᱟ ᱡᱟᱦᱟᱸ ᱫᱤᱱ ᱠᱟᱱᱟ, ᱵᱚᱸᱜᱟ ᱛᱟᱞᱟ ᱟᱠᱟᱱ ᱟᱵᱚᱭᱤᱡ ᱜᱷᱟᱨᱚᱸᱡᱽ ᱨᱤᱱᱤᱡ ᱢᱤᱫᱴᱟᱝ ᱠᱟᱹᱢᱤᱭᱟᱹ ᱟᱨ ᱵᱟᱝ ᱦᱚᱱᱦᱟᱨ ᱦᱚᱲ ᱡᱟᱦᱟᱸᱭ ᱛᱟᱦᱮᱸ ᱠᱟᱱᱟ, ᱟᱵᱚᱭᱤᱡ ᱢᱟᱹᱱ ᱥᱟᱢᱪᱚᱸᱫᱽᱨᱚ ᱵᱤᱱᱫᱷᱟᱱᱤ, ᱩᱱᱠᱤᱱ ᱠᱤᱱ ᱵᱚᱸᱜᱟ ᱛᱟᱞᱟ ᱟᱠᱟᱱᱟ᱾ ᱩᱱᱠᱤᱱᱟᱜ ᱵᱷᱟᱸᱰᱟᱱ ᱨᱮ ᱛᱮᱦᱮᱧᱟᱜ ᱟᱯᱮ ᱠᱚ ᱥᱟᱢᱟᱝ ᱨᱮ ᱡᱟᱦᱟᱸ ᱜᱮ ᱱᱟᱦᱟᱜ ᱱᱚᱣᱟ ᱠᱟᱹᱢᱤ ᱦᱚᱨᱟ ᱧᱮᱞᱚᱜᱚᱜ ᱠᱟᱱᱟ, ᱱᱚᱣᱟ ᱫᱚ ᱟᱵᱚ ᱥᱟᱱᱟᱢ ᱦᱚᱲ ᱠᱚᱣᱟᱜ ᱠᱩᱨᱩᱢᱩᱴᱩ ᱛᱮᱜᱮ ᱚᱱᱟ ᱨᱮᱱᱟᱜ ᱜᱮ ᱱᱟᱦᱟᱜ ᱱᱚᱣᱟ ᱫᱚ ᱚᱨᱡᱚ ᱛᱮᱫ ᱠᱟᱱᱟ᱾ ᱟᱨ ᱚᱱᱟ ᱞᱮᱠᱟ ᱠᱟᱛᱮᱧ ᱟᱥᱚᱜᱼᱟ, ᱡᱮᱢᱚᱱ ᱥᱩᱠ ᱵᱮᱲᱟ ᱨᱮᱫᱚ ᱟᱵᱚᱣᱟᱜ ᱞᱟᱡ ᱡᱟᱞᱟᱛᱮ ᱡᱟᱦᱟᱸ ᱨᱮᱜᱮ ᱵᱚᱱ ᱟᱹᱥᱩᱞᱮᱱ, ᱡᱟᱦᱟᱱᱟᱜ ᱜᱮ ᱱᱟᱦᱟᱜ ᱵᱚᱱ ᱠᱟᱹᱢᱤ ᱱᱟᱞᱦᱟ ᱟᱠᱟᱫ, ᱡᱟᱦᱟᱸ ᱨᱮᱜᱮ ᱵᱚᱱ ᱠᱟᱹᱢᱤ ᱱᱚᱞᱦᱟᱭᱮᱫ, ᱛᱚ ᱫᱩᱠ ᱵᱮᱲᱟ ᱨᱮᱫᱚ ᱡᱮᱢᱚᱱ ᱟᱵᱚᱣᱟᱜ ᱯᱚᱨᱤᱵᱟᱨ ᱨᱮᱱ ᱥᱟᱱᱟᱢ ᱠᱚᱜᱮ ᱢᱤᱫ ᱵᱮᱲᱟ ᱱᱚᱜᱼᱚ ᱱᱚᱝᱠᱟ ᱫᱟᱹᱲ ᱧᱟᱯᱟᱢ ᱠᱟᱛᱮ ᱢᱤᱫ ᱴᱷᱮᱱ ᱢᱤᱫᱚᱜ ᱟᱵᱚᱱ, ᱱᱚᱣᱟ ᱜᱮ ᱟᱭᱥᱢᱟ ᱯᱟᱦᱴᱟ ᱠᱷᱚᱱᱟᱜ ᱟᱯᱮ ᱥᱟᱱᱟᱢ ᱠᱚᱴᱷᱮᱱ ᱟᱸᱥ ᱫᱚᱦᱚᱜ ᱠᱟᱱᱟ᱾ ᱟᱨ ᱟᱯᱮ ᱥᱟᱱᱟᱢ ᱦᱚᱲ ᱠᱚᱣᱟᱜ ᱜᱚᱲᱚ ᱥᱚᱯᱚᱦᱚᱫ ᱛᱮᱜᱮ ᱱᱟᱦᱟᱜ ᱛᱮᱦᱮᱧᱟᱜ ᱱᱚᱣᱟ ᱵᱷᱟᱸᱰᱟᱱ ᱠᱟᱹᱢᱤ ᱦᱚᱨᱟ ᱫᱚ ᱛᱚᱨᱟᱣ ᱟᱠᱟᱱᱟ᱾ ᱚᱱᱟᱛᱮ ᱟᱯᱮ ᱥᱟᱱᱟᱢ ᱠᱚᱜᱮ ᱟᱹᱰᱤ ᱟᱹᱰᱤᱧ ᱥᱟᱨᱦᱟᱣ ᱯᱮᱭᱟ᱾ ᱡᱮᱢᱚᱱ ᱱᱚᱝᱠᱟ ᱜᱮ ᱱᱚᱜᱼᱚ ᱱᱚᱣᱟ ᱠᱩᱨᱩᱢᱩᱴᱩ ᱜᱚᱲᱚ ᱥᱚᱯᱚᱦᱚᱫ ᱡᱮᱢᱚᱱ ᱦᱟᱯᱮᱱ ᱫᱤᱱ ᱨᱮ ᱥᱟᱱᱟᱢ ᱠᱚᱴᱷᱮᱱ ᱱᱚᱣᱟ ᱫᱚ ᱟᱵᱚ ᱵᱚᱱ ᱵᱚᱨᱠᱟᱨᱟᱨ ᱫᱚᱦᱚᱭᱟ᱾ ᱟᱨ ᱫᱩᱠ ᱦᱟᱞᱚᱛ ᱥᱚᱢᱚᱭ ᱨᱮᱫᱚ ᱡᱮᱢᱚᱱ ᱡᱚᱛᱚ ᱦᱚᱲ ᱜᱮ ᱢᱤᱫ ᱵᱮᱲᱟ ᱨᱮᱦᱚᱸ ᱵᱚᱱ ᱫᱟᱹᱲ ᱧᱟᱯᱟᱢᱟ᱾ ᱟᱨ ᱱᱚᱣᱟ ᱜᱮ ᱟᱵᱚᱣᱟᱜ ᱯᱚᱨᱤᱵᱟᱨ ᱨᱮᱱᱟᱜ ᱩᱯᱨᱩᱢ ᱟᱨ ᱱᱚᱣᱟ ᱜᱮ ᱟᱵᱚᱣᱟᱜ ᱯᱚᱨᱤᱵᱟᱨ ᱨᱮᱱᱟᱜ ᱧᱟᱯᱟᱢ᱾ ᱟᱨ ᱵᱟᱝ ᱤᱧ ᱠᱷᱚᱡᱚᱜᱼᱟ ᱢᱟᱲᱟᱝ ᱥᱮᱱ ᱩᱛᱱᱟᱹᱣ ᱨᱮᱱᱟᱜ ᱟᱨ ᱢᱟᱲᱟᱝ ᱥᱮᱱ ᱟᱵᱚ ᱰᱮᱵᱷᱞᱚᱯᱢᱮᱱᱴ ᱨᱮᱱᱟᱜ ᱦᱚᱨ ᱰᱟᱦᱟᱨ ᱦᱚᱨ ᱫᱚ ᱱᱚᱰᱮ ᱠᱷᱚᱱ ᱜᱮ ᱧᱟᱢᱚᱜᱼᱟ᱾ ᱟᱨ ᱚᱱᱟ ᱞᱮᱠᱟ ᱤᱫᱤ ᱠᱟᱛᱮᱫ ᱜᱮ ᱪᱤᱯᱱᱟᱹᱯ ᱴᱷᱮᱱ ᱠᱷᱚᱱ ᱮᱦᱚᱵ ᱠᱟᱛᱮ, ᱩᱯᱨᱩᱢ ᱴᱷᱮᱱ ᱠᱷᱚᱱ ᱮᱦᱚᱵ ᱠᱟᱛᱮ ᱟᱨ ᱥᱟᱱᱟᱢᱟᱜ ᱞᱮᱠᱟᱱᱟᱜ ᱜᱮ ᱱᱟᱦᱟᱜ ᱦᱚᱨ ᱰᱟᱦᱟᱨ ᱱᱚᱰᱮ ᱠᱷᱚᱱ ᱜᱮ ᱧᱟᱢᱚᱜᱼᱟ᱾ ᱟᱨ ᱚᱱᱟᱛᱮ ᱟᱯᱮ ᱥᱟᱱᱟᱢ ᱠᱚᱴᱷᱮᱱ ᱤᱱᱟᱹᱜᱮ ᱠᱩᱠᱢᱩ ᱤᱧ ᱯᱟᱦᱴᱟ ᱠᱷᱚᱱᱟᱜ, ᱤᱧ ᱥᱩᱵᱷᱟᱥ ᱦᱟᱸᱥᱫᱟ ᱯᱟᱦᱴᱟ ᱠᱷᱚᱱᱟᱜ ᱟᱨ ᱟᱭᱥᱢᱟ ᱯᱟᱦᱴᱟ ᱠᱷᱚᱱ ᱦᱚᱧ ᱢᱮᱱᱮᱫᱼᱟ, ᱡᱮᱢᱚᱱ ᱟᱵᱚᱣᱟᱜ ᱱᱚᱣᱟ ᱥᱟᱹᱜᱟᱹᱭ ᱡᱟᱦᱟᱸᱭ ᱡᱟᱦᱟᱸ ᱴᱚᱴᱷᱟ ᱨᱮᱜᱮ ᱱᱟᱦᱟᱜ ᱢᱮᱱᱟᱜ ᱵᱚᱱ, ᱟᱵᱚ ᱳᱰᱤᱥᱟ ᱨᱮᱢᱟ ᱟᱵᱚ ᱠᱟᱱ ᱜᱮᱭᱟ, ᱛᱚ ᱮᱱᱦᱚᱸ ᱠᱟᱛᱷᱟᱧ ᱢᱮᱱᱮᱫᱼᱟ, ᱢᱚᱱᱮ ᱠᱚᱨᱚ ᱥᱟᱵ ᱵᱤᱱ ᱟᱵᱚ ᱡᱩᱫᱤ ᱳᱰᱤᱥᱟ ᱨᱮ ᱢᱮᱱᱟᱜ ᱵᱚᱱᱟ, ᱡᱷᱟᱲᱠᱷᱚᱸᱰ ᱨᱮ ᱟᱨᱦᱚᱸ ᱟᱵᱚᱨᱮᱱ ᱢᱮᱱᱟᱜ ᱠᱚᱣᱟ, ᱳᱭᱮᱥᱴ ᱵᱮᱝᱜᱚᱞ ᱨᱮ ᱢᱮᱱᱟᱜ ᱠᱚᱣᱟ, ᱱᱚᱝᱠᱟ ᱡᱟᱦᱟᱸᱭ ᱜᱮ ᱱᱟᱦᱟᱜ ᱟᱵᱚᱣᱟᱜ ᱡᱟᱦᱟᱸ ᱴᱚᱴᱷᱟ ᱨᱮᱜᱮ ᱱᱟᱦᱟᱜ ᱢᱮᱱᱟᱜ ᱠᱚ, ᱛᱚ ᱫᱩᱠ ᱠᱟᱱ ᱦᱟᱞᱟᱠᱮᱱ ᱥᱚᱢᱚᱭ ᱨᱮᱫᱚ ᱡᱮᱢᱚᱱ ᱡᱚᱛᱚ ᱦᱚᱲ ᱜᱮᱵᱚᱱ ᱫᱟᱹᱲ ᱥᱩᱨᱩᱜᱼᱟ, ᱫᱟᱹᱲ ᱢᱤᱫᱚᱜᱼᱟ ᱵᱚᱱ᱾ ᱱᱚᱣᱟ ᱜᱮ ᱟᱵᱚᱣᱟᱜ ᱤᱭᱩᱱᱤᱴᱤ ᱟᱨ ᱱᱚᱣᱟ ᱜᱮ ᱟᱵᱚᱣᱟᱜ ᱥᱴᱨᱮᱝᱛᱷ᱾ ᱢᱟ ᱛᱚᱵᱮ, ᱟᱨ ᱢᱟᱲᱟᱝ ᱥᱮᱱ ᱫᱚ ᱱᱟᱦᱟᱜ ᱱᱚᱣᱟ ᱡᱟᱦᱟᱸ ᱟᱵᱚᱣᱟᱜ ᱞᱟᱜᱽ ᱵᱷᱟᱜᱽ ᱛᱮᱦᱮᱧᱟᱜ ᱱᱚᱣᱟ ᱵᱷᱟᱸᱰᱟᱱ ᱠᱟᱹᱢᱤ ᱦᱚᱨᱟ ᱨᱮᱱᱟᱜ ᱢᱮᱱᱟᱜᱼᱟ, ᱟᱨ ᱱᱚᱣᱟ ᱨᱮ ᱟᱨ ᱥᱟᱱᱟᱢ ᱠᱚᱜᱮ ᱥᱟᱨᱦᱟᱣ ᱯᱮᱭᱟ᱾ ᱚᱱᱛᱮ ᱠᱷᱚᱱ ᱡᱟ ᱦᱚᱸ ᱨᱟᱢᱵᱟᱹᱵᱩ ᱛᱟᱹᱠᱤᱱ ᱦᱚᱸ ᱢᱟᱱᱮ ᱠᱩᱨᱩᱢᱩᱴᱩ ᱠᱟᱛᱮᱫ ᱟᱯᱮ ᱥᱟᱱᱟᱢ ᱦᱚᱲ ᱠᱚ ᱡᱟᱣᱨᱟ ᱠᱟᱛᱮᱫ ᱢᱤᱫᱴᱟᱝ, ᱪᱮᱫ ᱤᱧ ᱢᱮᱱᱟ, ᱡᱚᱛᱚ ᱦᱚᱲ ᱟᱵᱚ ᱵᱚᱱ ᱫᱩᱯᱲᱩᱵ ᱢᱤᱫᱚᱜ ᱠᱟᱱᱟ, ᱚᱱᱟ ᱨᱮᱱᱟᱜ ᱟᱹᱰᱤᱜᱟᱱ ᱵᱚᱞᱤᱥᱴᱷᱚ ᱯᱚᱫᱚᱠᱷᱮᱯ ᱠᱤᱱ ᱦᱟᱛᱟᱣᱟ᱾ ᱚᱱᱟᱛᱮ ᱟᱹᱰᱤ ᱟᱹᱰᱤ ᱞᱤᱧ ᱥᱟᱨᱦᱟᱣ ᱠᱤᱱᱟ ᱨᱟᱢᱵᱟᱹᱵᱩ ᱛᱟᱹᱠᱤᱱ᱾